Hello, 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 ᱮᱭ, ᱦᱳᱣᱟᱴᱥᱮᱯ ᱨᱮ ᱪᱮᱫ ᱞᱮᱠᱟ, ᱱᱟᱯᱟᱭ ᱜᱮᱛᱚ? ᱟᱢ ᱫᱚ ᱚᱠᱚᱭ ᱠᱩᱞᱤ ᱫᱤᱱᱤ? ᱤᱧ ᱵᱷᱟᱜᱮ ᱢᱮᱱᱟᱹᱧᱟ ᱥᱮ ᱵᱟᱹᱲᱤᱡ ᱢᱮᱱᱟᱹᱧᱟ ᱥᱮ ᱤᱧᱟᱹᱜ ᱵᱮᱯᱟᱨ? ᱵᱷᱤᱰᱤᱭᱳ ᱵᱮᱱᱟᱣ ᱞᱮᱠᱷᱟᱱ ᱜᱮ, ᱦᱮᱞᱳ ᱜᱟᱭᱤᱥ, ᱮᱭ, ᱦᱳᱣᱟᱴᱥᱮᱯ ᱜᱟᱛᱮ ᱠᱚ, ᱪᱮᱫ ᱞᱮᱠᱟ, ᱱᱟᱯᱟᱭ ᱜᱮᱛᱚ? ᱵᱚᱠᱟ ᱪᱳᱫᱟ᱾ ᱤᱧ ᱫᱚᱧ ᱫᱟᱹᱲᱟᱭᱟ᱾ ᱚᱠᱚᱭ ᱟᱢ ᱫᱚ? আর কে রে তুই বাড়া? ᱪᱤᱠᱟᱹᱢ ᱢᱚᱱᱮ ᱠᱮᱫᱟ ᱤᱧ ᱫᱟᱹᱲᱟᱹᱧ ᱢᱮᱱᱛᱮ? চিনিস আমাকে? ᱛᱚ ᱵᱟᱯᱞᱟ ᱮᱢᱚᱱ ᱢᱤᱫᱴᱟᱝ ᱡᱤᱱᱤᱥ ᱡᱟ ᱡᱷᱚᱛᱚ ᱦᱚᱲ ᱜᱮ ᱠᱚᱨᱟᱣ ᱞᱟᱜᱟᱣ ᱠᱚᱣᱟ, ᱥᱟᱹᱫᱷᱩ ᱥᱚᱱᱱᱟᱥᱤ ᱵᱟᱫ ᱠᱟᱛᱮ᱾ ᱟᱨ ᱥᱮᱛᱟ ᱥᱩᱠᱨᱤ ᱫᱚ ᱵᱟᱠᱚ ᱵᱟᱯᱞᱟᱜ ᱜᱮᱭᱟ, ᱪᱮᱫᱟᱜ ᱥᱮ ᱩᱱᱠᱩ ᱫᱚ ᱵᱟᱹᱦᱩ ᱵᱟᱠᱚ ᱴᱷᱟᱹᱣᱠᱟᱹ ᱫᱟᱲᱮ ᱠᱚ ᱛᱟᱠᱚᱣᱟ᱾ ᱚᱠᱚᱭᱴᱟᱜ ᱵᱟᱹᱦᱩ, ᱚᱠᱚᱭᱴᱟᱜ ᱵᱟᱹᱦᱩ ᱟᱡ ᱟᱭᱳ᱾ ᱱᱚᱣᱟ ᱥᱟᱨᱠᱮᱞ ᱨᱮ ᱦᱚᱲ ᱠᱚ ᱵᱚᱞᱚ ᱦᱮᱡ ᱠᱟᱱᱟ ᱟᱹᱰᱤᱴᱟᱜ ᱜᱮ᱾ ᱛᱚ ᱵᱟᱫ ᱠᱟᱢᱟ ᱪᱮᱫ ᱤᱧ ᱞᱟᱹᱭ ᱛᱟᱦᱮᱸᱫ, ᱵᱟᱯᱞᱟ᱾ ᱠᱚᱫᱤᱱ ᱞᱟᱦᱟ ᱵᱤᱥᱟᱞ ᱵᱤᱥᱟᱞ ᱵᱟᱯᱞᱟ ᱦᱩᱭᱱᱟ᱾ ᱵᱚᱝᱜᱚ ᱨᱮ ᱠᱟᱧᱪᱚᱱ ᱫᱟ, ᱵᱷᱟᱨᱚᱛ ᱨᱮ ᱟᱢᱵᱟᱱᱤ ᱫᱟ᱾ ᱠᱟᱧᱪᱚᱱ ᱫᱟ ᱠᱟᱛᱷᱟ ᱞᱟᱹᱭ ᱞᱮᱠᱷᱟᱱ ᱪᱮᱫ ᱦᱩᱭᱩᱜᱼᱟ, ᱩᱱᱤᱭᱟᱜ ᱥᱩᱱᱟᱢ ᱠᱷᱚᱱ ᱫᱩᱨᱱᱟᱢ ᱜᱮ ᱵᱮᱥᱤ ᱦᱩᱭᱩᱜ ᱛᱟᱭᱟ᱾ ᱠᱟᱧᱪᱚᱱ ᱫᱟ ᱵᱟᱯᱮ ᱧᱮᱞ ᱠᱟᱫᱟ, ᱚᱱᱠᱟᱱ ᱦᱚᱲ ᱫᱚ ᱮᱠᱫᱚᱢ ᱵᱟᱹᱱᱩᱜ ᱯᱮᱭᱟ᱾ ᱥᱤᱱᱮᱢᱟ ᱨᱮ ᱡᱮᱢᱚᱱ ᱧᱮᱞᱟᱭ ᱞᱮᱲᱮᱡ ᱵᱮᱲᱮᱡ, ᱞᱮᱲᱮᱡ ᱵᱮᱲᱮᱡ, ᱞᱮᱲᱮᱡ ᱵᱮᱲᱮᱡ ᱢᱟᱹᱭᱡᱩ ᱴᱷᱮᱱ ᱪᱟᱴᱟᱜ ᱡᱚᱢᱟᱭ᱾ এক্সকিউজ মি। হ্যাঁ, বলুন। নেবেন নাকি বন্টি? নেব? জানোয়ার কোথাকার! নেবেন শব্দটা বলা যাবে। ᱵᱟᱴ ᱨᱤᱭᱮᱞ ᱨᱮᱫᱚ ᱟᱹᱰᱤ ᱟᱞᱟᱫᱟ, ᱟᱹᱰᱤ ᱠᱮᱴᱮᱡ ᱠᱚᱲᱟ ᱠᱟᱱᱟᱭ ᱥᱟᱶᱛᱟ ᱞᱟᱛᱟᱨ ᱨᱮᱦᱚᱸ᱾ ᱴᱚᱞᱤᱣᱩᱰ ᱨᱮᱱ ᱦᱤᱨᱳ ᱠᱚ ᱩᱱᱤ ᱥᱟᱶ ᱴᱮᱠᱟ ᱛᱮ ᱵᱟᱠᱚ ᱫᱟᱲᱮᱭᱟᱜᱼᱟ, ᱠᱷᱟᱹᱞᱤ ᱦᱤᱨᱳᱭᱤᱱ ᱥᱟᱵᱚᱱᱛᱤ ᱵᱟᱫ ᱠᱟᱛᱮ᱾ ᱪᱮᱫᱟᱜ ᱥᱮ ᱩᱱᱤ ᱫᱚ ᱠᱟᱧᱪᱚᱱ ᱫᱟ ᱠᱷᱚᱱ ᱟᱹᱰᱤ ᱯᱨᱳ ᱞᱮᱵᱮᱞ ᱨᱤᱱᱤᱡ ᱠᱷᱤᱞᱟᱲᱤ ᱠᱟᱱᱟᱭ᱾ ᱠᱟᱧᱪᱚᱱ ᱫᱟ ᱩᱥ ᱠᱩᱥᱚᱜ ᱠᱟᱱ ᱛᱟᱦᱮᱸᱫ, ᱛᱤᱨᱮ 2 ᱱᱚᱢᱵᱚᱨ ᱵᱟᱹᱦᱩ ᱰᱤᱵᱳᱨᱥ ᱮᱢᱟᱭ, ᱛᱤᱨᱮ ᱰᱤᱵᱳᱨᱥ ᱮᱢᱟᱭ, ᱛᱤᱨᱮ ᱰᱤᱵᱳᱨᱥ ᱮᱢᱟᱭ, ᱛᱤᱨᱮ ᱰᱤᱵᱳᱨᱥ ᱮᱢᱟᱭ᱾ ᱡᱮᱢᱱᱤ ᱰᱤᱵᱳᱨᱥ ᱮᱢᱟ ᱫᱮᱭᱟ ᱠᱚ, ᱛᱮᱢᱱᱤ ᱥᱨᱤᱢᱚᱭᱤ ᱥᱟᱶ 3 ᱱᱚᱢᱵᱚᱨ ᱵᱟᱯᱞᱟ ᱨᱮᱱᱟᱜ ᱰᱮᱴ ᱯᱷᱟᱭᱱᱟᱞ ᱠᱮᱫᱟᱭ᱾ ᱢᱩᱡᱷᱠᱳ ᱦᱩᱭ ᱱᱟ ᱠᱷᱟᱵᱟᱨ᱾ ᱱᱤᱛᱚᱜ ᱠᱟᱧᱪᱚᱱ ᱫᱟ ᱵᱚᱭᱮᱥ ᱵᱟᱲᱟᱭ ᱛᱤᱱᱟᱹᱜ? 53᱾ ᱟᱨ ᱠᱩᱲᱤ ᱵᱟᱯᱞᱟᱭ ᱠᱟᱱᱟᱭ 26 ᱵᱚᱪᱷᱚᱨ ᱵᱚᱭᱮᱥ ᱨᱤᱱᱤᱡ᱾ ᱴᱟᱭᱤᱢ ᱨᱮ ᱡᱩᱫᱤ ᱵᱟᱯᱞᱟ ᱠᱚᱜᱼᱟᱭ, 1 ᱱᱚᱢᱵᱚᱨ ᱵᱟᱹᱦᱩ ᱨᱤᱱᱤᱡ ᱜᱤᱫᱽᱨᱟᱹ ᱜᱮ ᱱᱩᱭ ᱠᱷᱚᱱ ᱢᱟᱨᱟᱝ ᱠᱚᱜᱼᱟᱭ᱾ 4 ᱱᱚᱢᱵᱚᱨ ᱵᱟᱯᱞᱟ ᱛᱮᱦᱚᱸ ᱵᱮᱥᱤ ᱫᱮᱨᱤ ᱫᱚ ᱵᱟᱹᱱᱩᱜ ᱠᱟᱱᱟ᱾ ᱱᱚᱣᱟ 2025 ᱮ ᱵᱚᱞᱚ ᱦᱚᱪᱚᱜᱼᱟ ᱥᱮ ᱵᱟᱝ ᱠᱤ ᱡᱟᱹᱱᱤ᱾ ᱠᱟᱧᱪᱚᱱ ᱫᱟ ᱡᱟ ᱥᱤᱜᱽᱱᱟᱞ ᱮ ᱧᱟᱢᱮᱫ ᱛᱮ, ᱠᱟᱧᱪᱚᱱ ᱫᱟ ᱫᱚ 18-19 ᱵᱚᱪᱷᱚᱨ ᱨᱮᱱ ᱠᱩᱲᱤ ᱯᱟᱸᱡᱟ ᱠᱚᱣᱟᱭ ᱵᱟᱯᱞᱟ ᱞᱟᱹᱜᱤᱫ ᱛᱮ᱾ ᱟᱫᱚ ᱱᱟᱛᱮ ᱟᱢᱵᱟᱱᱤᱭᱟᱜ ᱵᱟᱯᱞᱟ, ᱢᱟᱱᱮ ᱵᱟᱯᱞᱟ ᱫᱚ ᱵᱟᱝ ᱠᱟᱱᱟ, ᱵᱟᱯᱞᱟ ᱫᱚ ᱡᱩᱞᱟᱭ ᱢᱟᱥ ᱨᱮ ᱦᱩᱭᱩᱜᱼᱟ᱾ ᱱᱚᱣᱟ ᱫᱚ ᱯᱨᱤ ᱣᱮᱰᱤᱝ ᱛᱟᱭ ᱠᱟᱱᱟ᱾ ᱱᱚᱣᱟ ᱨᱮᱜᱮ ᱟᱢᱵᱟᱱᱤ ᱡᱟ ᱠᱷᱚᱨᱪᱟ ᱠᱟᱫᱟᱭ, ᱟᱢ ᱤᱧ ᱨᱮᱱ 14 ᱜᱩᱥᱴᱤ ᱫᱩᱲᱩᱵ ᱠᱟᱛᱮ ᱠᱚ ᱡᱚᱢ ᱠᱮᱭᱟ᱾ ᱠᱟᱧᱪᱚᱱ ᱫᱟ ᱴᱷᱮᱱ ᱡᱩᱫᱤ ᱱᱩᱱᱟᱹᱜ ᱴᱟᱠᱟ ᱛᱟᱦᱮᱸ ᱠᱚᱜᱼᱟ ᱥᱮ, ᱯᱮᱭᱟ ᱪᱮᱫ ᱭᱟ, 300 ᱴᱤ ᱵᱟᱯᱞᱟ ᱠᱚᱜᱼᱟᱭ᱾ ᱟᱢᱵᱟᱱᱤ ᱱᱚᱣᱟ ᱯᱨᱤ ᱣᱮᱰᱤᱝ ᱨᱮ ᱩᱱᱟᱹᱜ ᱜᱮ ᱴᱟᱠᱟ ᱠᱷᱚᱨᱪᱟ ᱠᱟᱫᱟᱭ᱾ ᱟᱵᱚ ᱡᱟᱱᱟᱢ ᱯᱚᱨ ᱪᱷᱟᱹᱴᱭᱟᱹᱨ, ᱢᱚᱬᱮ ᱢᱟᱦᱟ, ᱵᱟᱯᱞᱟ, ᱵᱷᱟᱸᱰᱟᱱ ᱢᱮᱥᱟ ᱠᱟᱛᱮ ᱚᱱᱟ ᱨᱮᱱᱟᱜ 0.01% ᱵᱟᱵᱚᱱ ᱠᱷᱚᱨᱪᱟᱭ ᱜᱮᱭᱟ᱾ ᱵᱟᱵᱚᱱ ᱠᱷᱚᱨᱪᱟᱭ ᱜᱮᱭᱟ ᱫᱚ ᱵᱟᱝ, ᱩᱱᱟᱹᱜ ᱨᱳᱡᱽᱜᱟᱨ ᱜᱮ ᱵᱟᱹᱱᱩᱜ ᱛᱟᱵᱚᱱ ᱠᱷᱟᱱ᱾ ᱟᱨ ᱡᱚᱠᱷᱚᱱ ᱨᱳᱡᱽᱜᱟᱨ ᱵᱟᱹᱱᱩᱜᱼᱟ, ᱪᱮᱫ ᱮᱢ ᱠᱷᱚᱨᱪᱟᱭᱟ? ᱵᱚᱞᱤᱣᱩᱰ, ᱩᱱᱟᱹᱜ ᱢᱟᱨᱟᱝ ᱧᱩᱛᱩᱢ ᱵᱚᱞᱤᱣᱩᱰ᱾ ᱵᱚᱞᱤᱣᱩᱰ ᱨᱮᱱ ᱚᱨᱫᱷᱮᱠ ᱥᱮᱞᱤᱵᱨᱤᱴᱤ ᱟᱭᱟᱜ ᱚᱲᱟᱜ ᱛᱮ ᱱᱮᱣᱛᱟ ᱞᱮᱫ ᱠᱚᱣᱟᱭ᱾ ᱱᱩᱠᱩ ᱚᱠᱟᱨᱮ ᱨᱚᱞᱥ ᱨᱚᱭᱮᱥ, ᱞᱮᱢᱵᱚᱨᱜᱤᱱᱤ, BMW ᱪᱷᱟᱲᱟ ᱚᱲᱟᱜ ᱠᱷᱚᱱ ᱵᱟᱠᱚ ᱩᱰᱩᱠᱚᱜᱼᱟ, ᱩᱱᱠᱩ ᱢᱤᱫᱴᱟᱝ ᱵᱟᱥ ᱛᱮ ᱡᱚᱛᱚ ᱞᱟᱫᱮ ᱟᱹᱜᱩ ᱞᱮᱫ ᱠᱚᱣᱟ᱾ ᱩᱱᱤ ᱫᱚ ᱚᱠᱚᱭ ᱵᱟᱝ ᱠᱟᱱᱟ, ᱟᱢᱵᱟᱱᱤ, ᱟᱢᱵᱟᱱᱤ᱾ ᱱᱚᱣᱟ ᱫᱚ ᱟᱢᱵᱟᱱᱤ ᱢᱤᱫᱴᱟᱝ ᱨᱮᱠᱚᱨᱰ ᱮ ᱵᱮᱱᱟᱣ ᱠᱮᱫᱟ, ᱡᱟᱦᱟᱸ ᱨᱮ ᱟᱢᱤᱨ ᱠᱷᱟᱱ, ᱥᱟᱞᱢᱟᱱ ᱠᱷᱟᱱ, ᱥᱟᱦᱨᱩᱠ ᱠᱷᱟᱱ ᱢᱤᱫᱴᱟᱝ ᱥᱤᱱᱮᱢᱟ ᱨᱮ ᱠᱟᱥᱴ ᱛᱮ ᱯᱨᱚᱰᱭᱩᱥᱟᱨ ᱟᱜ ᱤᱡ ᱡᱚᱨᱚᱜ ᱛᱟᱠᱚᱣᱟ᱾ ᱚᱸᱰᱮ ᱟᱡ ᱚᱲᱟᱜ ᱛᱮ ᱥᱴᱮᱡᱽ ᱨᱮ ᱢᱤᱫ ᱥᱟᱶᱛᱮ ᱜᱟᱛᱮ ᱜᱟᱛᱮ ᱮᱱᱮᱡ ᱦᱚᱪᱚ ᱠᱮᱫ ᱠᱚᱣᱟᱭ, ᱡᱟᱦᱟᱸ ᱥᱮᱨᱮᱧ ᱵᱷᱟᱨᱚᱛ ᱨᱮ ᱚᱥᱠᱟᱨ ᱧᱟᱢ ᱠᱮᱫᱟᱭ 2023 ᱨᱮ, ᱱᱟᱴᱩ ᱱᱟᱴᱩ ᱨᱮ᱾ ᱵᱚᱞᱤᱣᱩᱰ ᱨᱤᱱᱤᱡ ᱵᱟᱫᱥᱟᱦ ᱠᱤᱝ ᱠᱷᱟᱱ ᱥᱟᱦᱨᱩᱠ ᱠᱷᱟᱱ, ᱩᱱᱤᱭᱟᱜ ᱪᱮᱫ ᱨᱮᱱᱟᱜ ᱚᱵᱷᱟᱵ ᱢᱮᱱᱟᱜ ᱛᱟᱭᱟ ᱞᱟᱹᱭ ᱢᱮ? ᱩᱱᱟᱹᱜ ᱯᱷᱮᱢᱟᱥ, ᱩᱱᱟᱹᱜ ᱱᱟᱢᱠᱚᱨᱟ ᱦᱚᱲ ᱟᱵᱚ ᱴᱷᱮᱱ ᱜᱮ, ᱟᱢᱵᱟᱱᱤ ᱴᱷᱮᱱ ᱫᱚ ᱵᱟᱝ᱾ ᱟᱢᱵᱟᱱᱤ ᱴᱷᱮᱱ ᱫᱚ ᱪᱩᱱᱩ ᱯᱩᱴᱩ᱾ ᱵᱮᱥ ᱛᱚ SRK Ambani ᱨᱮᱱ ᱯᱷᱮᱢᱮᱞᱤ ᱥᱟᱶ ᱵᱮᱥ ᱮᱱᱮᱡ ᱞᱟᱜᱟᱣ ᱠᱟᱱᱟᱭ᱾ ᱢᱩᱠᱮᱥ ᱟᱢᱵᱟᱱᱤ ᱢᱟᱨᱟᱝ ᱠᱚᱲᱟ ᱦᱮᱡ ᱠᱟᱛᱮ ᱞᱟᱹᱭ ᱫᱟᱭ, "ᱮᱭ, ᱟᱢ ᱫᱚ ᱱᱚᱰᱮ ᱫᱚ ᱟᱞᱚᱢ ᱮᱱᱮᱡᱼᱟ, ᱦᱟᱱᱛᱮ ᱨᱮ ᱮᱱᱮᱡ ᱢᱮ ᱫᱩ᱾" ᱟᱨ ᱵᱤᱫᱮᱥ ᱨᱮᱱ ᱱᱮᱣᱛᱟ ᱯᱮᱲᱟ ᱢᱟᱭᱠᱨᱳᱥᱚᱯᱷᱴ ᱠᱳᱢᱯᱟᱱᱤ ᱨᱤᱱᱤᱡ ᱢᱟᱹᱞᱤᱠ ᱵᱤᱞ ᱜᱮᱴᱥ, ᱢᱮᱴᱟ ᱯᱷᱮᱥᱵᱩᱠ ᱨᱤᱱᱤᱡ ᱢᱟᱹᱞᱤᱠ ᱢᱟᱨᱠ ᱡᱟᱠᱟᱨᱵᱟᱨᱜ ᱥᱟᱶᱛᱮ ᱱᱤᱡᱮᱨᱟᱜ ᱠᱟᱹᱢᱤ ᱵᱟᱹᱜᱤ ᱠᱟᱛᱮ ᱦᱮᱡ ᱦᱩᱭᱮᱱ ᱛᱟᱠᱚᱣᱟ᱾ ᱟᱢᱵᱟᱱᱤ ᱵᱚᱞᱮ ᱠᱟᱛᱷᱟ, ᱠᱚᱭᱮᱠ ᱢᱤᱱᱤᱴ ᱞᱟᱹᱜᱤᱫ ᱯᱷᱮᱥᱵᱩᱠ ᱛᱷᱤᱨ ᱩᱛᱟᱹᱨ ᱮᱱᱟᱭᱟ᱾ ᱥᱟᱞᱟ ᱟᱭᱟᱜ ᱠᱳᱢᱯᱟᱱᱤ ᱫᱟᱹᱲ ᱵᱟᱹᱜᱤ ᱦᱚᱴᱚ ᱠᱟᱜ ᱛᱟᱭ ᱛᱮ᱾ ᱟᱨ ᱢᱤᱫᱴᱟᱝ ᱥᱯᱮᱥᱟᱞ ᱜᱮᱥᱴ ᱟᱢᱵᱟᱱᱤ ᱱᱮᱣᱛᱟ ᱞᱮᱫᱮᱭᱟ, ᱵᱟᱨᱵᱟᱰᱳᱥ ᱨᱤᱱᱤᱡ ᱯᱚᱯ ᱥᱤᱝᱜᱟᱨ ᱨᱤᱦᱟᱱᱟ᱾ ᱱᱤᱭᱟᱹ ᱫᱷᱟᱣ ᱜᱮ ᱵᱷᱟᱨᱚᱛ ᱨᱮ ᱯᱳᱭᱞᱳ ᱵᱟᱨ ᱦᱮᱡ ᱞᱮᱱᱟᱭ᱾ 2 ᱫᱤᱱᱮ ᱛᱟᱦᱮᱸ ᱠᱟᱱᱟᱭ᱾ ᱵᱟᱲᱟᱭ ᱧᱟᱢ ᱠᱟᱱᱟ 74 ᱠᱳᱴᱤ ᱴᱟᱠᱟ ᱮᱢ ᱠᱟᱛᱮ ᱱᱩᱭ ᱟᱢᱵᱟᱱᱤ ᱟᱹᱜᱩ ᱠᱟᱫᱮᱭᱟ᱾ ᱪᱮᱫ ᱫᱚᱨᱠᱟᱨ ᱛᱟᱦᱮᱸ ᱠᱟᱱᱟ ᱩᱱᱤ ᱟᱹᱜᱩ ᱨᱮᱱᱟᱜ? ᱩᱱᱟᱹᱜ ᱴᱟᱠᱟ ᱟᱠᱚ ᱚᱲᱟᱜ ᱟᱠᱚ ᱵᱤᱫᱮᱥ ᱤᱫᱤ ᱛᱚᱨᱟ ᱠᱮᱫᱟ ᱛᱚ᱾ ᱩᱱᱟᱹᱜ ᱜᱮ ᱴᱟᱠᱟ ᱛᱟᱢ ᱠᱷᱟᱱ ᱫᱚ ᱪᱮᱫ ᱮᱢ ᱪᱤᱠᱟᱹᱭᱟ, ᱵᱟᱢ ᱵᱩᱡᱽ ᱫᱟᱲᱮᱭᱟᱜ ᱠᱟᱱᱟ ᱚᱠᱟᱨᱮᱢ ᱠᱷᱚᱨᱪᱟᱭᱟ? ᱤᱧᱟᱹᱜ ᱨᱟᱪᱟᱨᱮ ᱢᱤᱫ ᱵᱟᱨ ᱵᱮᱜᱽ ᱜᱟᱱ ᱜᱤᱰᱤ ᱦᱚᱴᱚ ᱠᱟᱜ ᱢᱮ᱾ ᱤᱧ ᱞᱮᱠᱟᱱ ᱨᱮᱸᱜᱮᱡᱟᱜ ᱩᱯᱚᱠᱟᱨ ᱦᱩᱭ ᱫᱟᱲᱮᱭᱟᱜᱼᱟ ᱟᱹᱰᱤ ᱡᱳᱨ᱾ ᱟᱵᱚ ᱴᱷᱮᱱ ᱫᱚ ᱱᱚᱣᱟ ᱠᱚᱫᱚ ᱟᱸᱡᱚᱢ ᱡᱚᱝ ᱨᱮᱜᱮ ᱵᱷᱟᱜᱮ ᱵᱩᱡᱷᱟᱹᱜ ᱠᱟᱱᱟ᱾ ᱠᱩᱠᱢᱩ ᱠᱟᱛᱮ ᱵᱟᱵᱚᱱ ᱪᱤᱱᱛᱟᱹ ᱫᱟᱲᱮᱭᱟᱜᱼᱟ ᱡᱮ ᱱᱚᱝᱠᱟ ᱠᱟᱛᱮ ᱵᱚᱱ ᱵᱟᱯᱞᱟᱜᱼᱟ ᱵᱚᱞᱮ᱾ ᱵᱷᱟᱨᱚᱛ ᱨᱮ ᱯᱳᱭᱞᱳ ᱵᱟᱨ ᱱᱚᱝᱠᱟᱱ ᱯᱨᱤ ᱣᱮᱰᱤᱝ ᱦᱩᱭᱱᱟ, ᱱᱩᱱᱟᱹᱜ ᱮᱠᱥᱯᱮᱱᱥᱤᱵᱷ, ᱱᱩᱱᱟᱹᱜ ᱱᱟᱢᱤ ᱫᱟᱢᱤ ᱦᱚᱲ ᱠᱚ ᱦᱮᱡ ᱥᱮᱴᱮᱨ ᱞᱮᱱᱟ᱾ ᱯᱨᱤ ᱣᱮᱰᱤᱝ ᱵᱚᱞᱛᱮ ᱚᱱᱮ ᱵᱟᱯᱞᱟ ᱞᱟᱦᱟ ᱪᱮᱫ ᱢᱤᱫᱴᱟᱝ ᱦᱩᱭᱩᱜ ᱛᱟᱠᱚ ᱫᱚ, ᱵᱟᱢ ᱵᱩᱡᱽ ᱫᱟᱲᱮᱭᱟᱜ ᱠᱟᱱᱟ? ᱴᱟᱠᱟ ᱛᱟᱦᱮᱸ ᱞᱮᱠᱷᱟᱱ ᱪᱮᱫ ᱵᱟᱝ ᱦᱩᱭᱩᱜᱼᱟ ᱞᱟᱹᱭ ᱢᱮ? ᱟᱢᱵᱟᱱᱤ ᱟᱡ ᱜᱤᱫᱽᱨᱟᱹᱣᱟᱜ ᱯᱨᱤ ᱣᱮᱰᱤᱝ ᱨᱮ ᱡᱩᱫᱤ ᱱᱚᱝᱠᱟ ᱵᱮᱱᱟᱣ ᱦᱚᱪᱚ ᱠᱮᱫᱟᱭ, ᱛᱚ ᱪᱤᱱᱛᱟᱹᱭ ᱢᱮ ᱵᱟᱯᱞᱟ ᱥᱚᱢᱚᱭ ᱫᱚ ᱪᱮᱫ ᱮ ᱪᱤᱠᱟᱹᱭᱟ? ᱠᱟᱧᱪᱚᱱ ᱫᱟ ᱟᱨ ᱨᱮᱠᱚᱨᱰ ᱠᱚᱫᱚ ᱱᱤᱛ ᱫᱷᱟᱹᱨᱤᱡ ᱜᱮ ᱜᱟᱱᱚᱜᱼᱟ᱾ ᱯᱮᱭᱟ ᱪᱮᱭᱟ, ᱚᱞᱨᱮᱰᱤ ᱟᱵᱚᱨᱮᱱ ᱠᱚᱲᱟ ᱠᱚ ᱢᱚᱬᱮ ᱜᱚᱴᱟᱝ ᱫᱷᱟᱹᱵᱤᱡ ᱠᱚ ᱵᱟᱯᱞᱟ ᱩᱰᱟᱹᱣ ᱠᱟᱱᱟ᱾ ᱵᱟᱴ ᱟᱢᱵᱟᱱᱤᱭᱟᱜ ᱨᱮᱠᱚᱨᱰ ᱨᱟᱹᱯᱩᱫ ᱫᱚ ᱱᱟᱢᱩᱢᱠᱤᱱ ᱠᱟᱱᱟ᱾ ᱭᱟ, ᱟᱨ ᱢᱤᱫᱴᱟᱝ ᱠᱟᱛᱷᱟ ᱞᱟᱹᱭ ᱫᱚᱧ ᱦᱤᱲᱤᱧ ᱥᱟᱲ ᱠᱟᱜ ᱫᱚ, ᱢᱩᱠᱮᱥ ᱠᱟᱠᱟ ᱟᱡ ᱜᱤᱫᱽᱨᱟᱹᱣᱟᱜ ᱯᱨᱤ ᱣᱮᱰᱤᱝ ᱨᱮ 2500 ᱨᱚᱠᱚᱢ ᱡᱚᱢ ᱨᱮᱱᱟᱜ ᱟᱭᱴᱮᱢ ᱛᱟᱦᱮᱸ ᱠᱟᱱᱟ᱾ ᱡᱚᱢ ᱡᱚᱢ ᱛᱮ ᱞᱟᱸᱜᱟᱜᱼᱟ, ᱵᱟᱴ ᱟᱭᱴᱮᱢ ᱫᱚ ᱵᱟᱝ ᱪᱟᱵᱟᱜᱼᱟ᱾ ᱛᱚ ᱜᱟᱛᱮ ᱠᱚ, ᱱᱚᱣᱟ ᱵᱷᱤᱰᱤᱭᱳ ᱧᱮᱞᱛᱮ ᱡᱩᱫᱤ ᱠᱟᱹᱴᱤᱡ ᱦᱚᱸ ᱠᱩᱥᱤ ᱨᱟᱹᱥᱠᱟᱹ ᱯᱮ ᱵᱩᱡᱽ ᱠᱮᱫᱟ, ᱞᱟᱭᱤᱠ ᱟᱜ ᱯᱮ, ᱟᱨ ᱥᱟᱵᱥᱠᱨᱟᱭᱤᱵ ᱫᱚ ᱠᱚᱢᱯᱟᱞᱥᱟᱨᱤ ᱠᱟᱱᱟ, ᱯᱞᱤᱡ ᱥᱟᱵᱥᱠᱨᱟᱭᱤᱵ ᱯᱮ ᱥᱮ᱾ ᱟᱨ ᱢᱩᱪᱟᱹᱫ ᱫᱷᱟᱹᱵᱤᱡ ᱞᱟᱹᱜᱤᱫ ᱛᱮ thanks for watching.